ᱢᱚᱡᱽ ᱧᱮᱞᱚᱜ ᱠᱟᱱᱟ ᱱᱚᱰᱮ᱾ ᱟᱨ ᱥᱯᱤᱰ ᱪᱟᱞᱟᱣᱱᱟ ᱱᱚᱝᱠᱟ᱾ ᱦᱮᱞᱳ ᱜᱟᱛᱮ ᱠᱚ, ᱦᱮᱯᱤ ᱱᱤᱭᱩ ᱤᱭᱟᱨ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱦᱮᱡ ᱦᱩᱭ ᱠᱟᱱᱟ, ᱛᱚ ᱰᱤᱭᱟᱨ ᱯᱟᱨᱠ ᱦᱮᱡ ᱦᱩᱭ ᱠᱟᱱᱟ᱾ ᱛᱚ ᱜᱟᱛᱮ ᱠᱚ, ᱰᱤᱭᱟᱨ ᱯᱟᱨᱠ ᱨᱮᱱᱟᱜ ᱵᱞᱚᱜ ᱤᱧ ᱩᱫᱩᱜ ᱟᱯᱮᱭᱟ᱾ ᱛᱚ ᱜᱟᱛᱮ ᱠᱚ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱜᱟᱛᱮ ᱠᱚ, ᱵᱞᱚᱜ ᱫᱚ ᱦᱩᱭᱩᱜ ᱠᱟᱱᱟ ᱱᱤᱛᱚᱜ ᱫᱚ ᱰᱤᱭᱟᱨ ᱯᱟᱨᱠ ᱦᱚᱸ ᱦᱚᱨᱤᱱ ᱠᱚ ᱢᱮᱱᱟᱜ ᱠᱚᱣᱟ, ᱛᱚ ᱦᱚᱨᱤᱱ ᱠᱚ ᱩᱫᱩᱜ ᱟᱠᱚ ᱠᱟᱱᱟ᱾ ᱛᱚ ᱱᱤᱛᱚᱜ ᱫᱚ ᱥᱩᱨ ᱥᱮᱱ ᱤᱧ ᱪᱟᱞᱟᱜ ᱠᱟᱱᱟ ᱦᱟᱸᱜ, ᱟᱨ ᱩᱫᱩᱜ ᱟᱯᱮ ᱠᱟᱱᱟ᱾ ᱪᱟᱞᱟᱜ ᱦᱩᱭᱩᱜ ᱠᱟᱱᱟ᱾ ᱛᱚ ᱱᱚᱰᱮ ᱟᱨ ᱛᱟᱨ ᱨᱮᱱᱟᱜ ᱵᱮᱲᱟ ᱠᱚ ᱮᱢ ᱠᱟᱜᱼᱟ, ᱛᱚ ᱯᱟᱨᱚᱢ ᱦᱩᱭᱩᱜᱼᱟ ᱱᱚᱰᱮ᱾ ᱛᱚ ᱜᱟᱛᱮ ᱠᱚ, ᱛᱟᱨ ᱨᱮᱱᱟᱜ ᱵᱮᱲᱟ ᱴᱷᱮᱱ ᱯᱨᱚᱪᱚᱱᱰᱚ ᱦᱚᱲ ᱠᱚ ᱵᱷᱤᱲ ᱠᱟᱫᱟ ᱠᱚ, ᱛᱚ ᱪᱤᱠᱟᱹᱛᱮ ᱪᱟᱞᱟᱣ ᱦᱩᱭᱩᱜᱼᱟ? ᱟᱨ ᱛᱚ ᱦᱚᱨᱤᱱᱤᱧ ᱩᱫᱩᱜ ᱟᱯᱮᱭᱟ᱾ ᱛᱚ ᱪᱟᱞᱟᱣ ᱦᱩᱭᱩᱜ ᱠᱟᱱᱟ ᱱᱤᱛᱚᱜ ᱦᱟᱸᱜ᱾ ᱛᱚ ᱩᱱᱠᱩ ᱠᱚ ᱧᱮᱞ ᱠᱚᱣᱟ, ᱱᱚᱜᱼᱚᱭ ᱛᱟᱨ ᱨᱮᱱᱟᱜ ᱵᱮᱲᱟ ᱠᱚ ᱧᱟᱢ ᱮᱫᱟ, ᱛᱚ ᱱᱚᱰᱮ ᱱᱩᱠᱩ ᱯᱨᱚᱪᱚᱱᱰᱚ ᱦᱚᱲ ᱠᱚ ᱵᱷᱤᱲ ᱠᱟᱫᱟ ᱠᱚ᱾ ᱪᱤᱠᱟᱹᱛᱮ ᱦᱟᱸᱜ ᱪᱟᱞᱟᱣ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱯᱷᱟᱭᱱᱟᱞᱤ ᱤᱧ ᱫᱚ ᱦᱚᱨᱤᱱ ᱥᱩᱨᱤᱧ ᱦᱮᱡ ᱠᱟᱱᱟ᱾ ᱛᱚ ᱩᱱᱠᱩ ᱧᱮᱞ ᱫᱟᱲᱮᱭᱟᱜ ᱠᱟᱱᱟ ᱯᱮ, ᱛᱚ ᱱᱚᱰᱮ ᱯᱟᱞᱦᱟ ᱠᱚ ᱠᱷᱟᱣᱟᱣ ᱠᱟᱱᱟ ᱠᱚ᱾ ᱛᱚ ᱟᱨᱚ ᱱᱚᱛᱮ ᱩᱫᱩᱜ ᱟᱯᱮ ᱠᱟᱱᱟ᱾ ᱧᱮᱞ ᱫᱟᱲᱮᱭᱟᱜ ᱠᱟᱱᱟ ᱯᱮ, ᱛᱤᱱᱟᱹᱜ ᱠᱚ ᱵᱷᱤᱲ ᱠᱟᱫᱟ ᱠᱚ᱾ ᱛᱚ ᱟᱨ ᱱᱚᱛᱮᱧ ᱩᱫᱩᱜ ᱟᱯᱮ ᱠᱟᱱᱟ᱾ ᱧᱮᱞ ᱫᱟᱲᱮᱭᱟᱠᱚ ᱠᱟᱱᱟ᱾ ᱛᱚ ᱜᱟᱛᱮ ᱠᱚ, ᱧᱮᱞ ᱫᱟᱲᱮᱭᱟᱠᱚ ᱯᱮ ᱦᱚᱨᱤᱱ, ᱛᱚ ᱩᱱᱠᱩ ᱠᱚ ᱫᱚ ᱵᱩᱨᱩᱢ ᱠᱟᱱᱟ ᱠᱚ ᱟᱨ ᱱᱚᱣᱟ ᱫᱷᱟᱨᱮᱧ ᱩᱫᱩᱜ ᱟᱠᱚ ᱠᱟᱱᱟ, ᱛᱚ ᱧᱮᱞ ᱠᱚ ᱛᱟᱵᱚᱱ ᱯᱮ ᱦᱟᱸᱜ᱾ ᱛᱚ ᱜᱟᱛᱮ ᱠᱚ, ᱧᱮᱞ ᱫᱟᱲᱮᱭᱟᱠᱚ ᱠᱟᱱᱟ ᱠᱚ ᱦᱚᱨᱤᱱ ᱠᱚ, ᱩᱱᱠᱩ ᱱᱚᱰᱮ ᱫᱟᱨᱮ ᱨᱮᱱᱟᱜ ᱥᱟᱠᱟᱢ ᱠᱚ ᱠᱷᱟᱣᱟᱣᱮᱫ ᱠᱚᱣᱟ᱾ লাগবে না, লাগবে না। ᱛᱚ ᱜᱟᱛᱮ ᱠᱚ, ᱢᱤᱫᱴᱮᱱ ᱦᱚᱨᱤᱱ ᱯᱮ ᱧᱟᱢ ᱠᱟᱱ, ᱱᱚᱰᱮ ᱢᱤᱫᱴᱮᱱ ᱵᱩᱨᱩᱢ ᱠᱟᱱᱟ᱾ ᱟᱨ ᱱᱚᱜᱼᱚᱭ ᱯᱟᱞᱟ ᱠᱚ ᱠᱷᱟᱣᱟᱣ ᱠᱟᱱᱟ᱾ ᱟᱨ ᱦᱟᱹᱱᱤ ᱦᱟᱸᱰᱮ ᱢᱤᱫᱴᱮᱱ ᱵᱩᱨᱩᱢ ᱠᱟᱱᱟ, ᱦᱟᱸᱰᱮ ᱦᱟᱸᱰᱮ᱾ ᱟᱨᱚ ᱱᱚᱛᱮᱧ ᱪᱟᱞᱟᱜ ᱠᱟᱱᱟ᱾ ᱛᱚ হ্যাঁ, পাতাগুলো পকেটে পায় না। ᱛᱚ ᱜᱟᱛᱮ ᱠᱚ, ᱢᱤᱫᱴᱮᱱ ᱦᱚᱨᱤᱱ ᱯᱮ ᱧᱟᱢᱮ ᱠᱟᱱᱟ᱾ ᱚᱸᱰᱮ ᱯᱟᱞᱟ ᱠᱚ ᱠᱷᱟᱣᱟᱣ ᱠᱟᱱᱟ᱾ ᱛᱚ ᱛᱤᱱᱟᱹᱜ ᱢᱚᱡᱽ ᱧᱮᱞᱚᱜ ᱠᱟᱱᱟ, ᱛᱤᱱᱟᱹᱜ ᱱᱟᱯᱟᱭ᱾ এদিকে, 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 বাবার দিকে। বাবার দিকে তাকাও, বাবার দিকে। হরিণকে খাওয়া। হরিণকে খাওয়া। কত পাতা খাবে, ওই জায়গা। দেখো, দেখো, কত বড় ওই হরিণটা কত বসে আছে। ওটা দাঁড়। সামনে পাতা। কষ্টে কাছে গেছি নাকি? ছাগলকে খাওয়া। ওইদিকে যাবো, চলো, ওইদিকে। ᱛᱚ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ, ᱛᱚ ᱥᱳᱱᱟᱨ ᱵᱟᱝᱞᱟ ᱯᱟᱨᱠ ᱜᱮᱴ ᱠᱟᱱᱟ ᱱᱚᱣᱟ ᱫᱚ, ᱟᱨ ᱵᱷᱤᱛᱤᱨ ᱥᱮᱱ ᱦᱟᱸᱜ ᱵᱚᱱ ᱵᱚᱞᱚᱜᱼᱟ ᱦᱟᱸᱜ᱾ ᱱᱤᱛᱚᱜ ᱫᱚ ᱱᱚᱜᱼᱚᱭ ᱪᱟᱞᱟᱣ ᱠᱟᱱᱟ ᱥᱚᱡᱷᱮ ᱨᱟᱥᱛᱟ᱾ ᱛᱚ ᱪᱚᱞᱚ ᱵᱚᱱ ᱛᱟᱦᱚᱞᱮ ᱵᱚᱱ ᱵᱷᱤᱛᱤᱨ ᱥᱮᱫ ᱵᱚᱱ ᱪᱟᱞᱟᱣ ᱞᱮᱱ ᱜᱮ᱾ ᱛᱚ ᱱᱤᱛᱚᱜ ᱫᱚ ᱦᱟᱸᱜ ᱵᱷᱤᱛᱤᱨ ᱥᱮᱫ ᱪᱟᱞᱟᱣ ᱦᱩᱭᱩᱜ ᱠᱟᱱᱟ, ᱟᱨ ᱵᱚᱞᱚ ᱠᱟᱛᱮᱫ ᱪᱮᱫ ᱠᱚ ᱦᱟᱸᱜ ᱧᱮᱞᱚᱜ ᱠᱟᱱᱟ ᱚᱱᱟ ᱫᱚ ᱦᱟᱸᱜ ᱵᱟᱝ ᱵᱩᱡᱩᱜ ᱠᱟᱱᱟ ᱦᱟᱸᱜ᱾ ᱛᱚ ᱛᱚ ᱥᱳᱱᱟᱨ ᱵᱟᱝᱞᱟ ᱯᱟᱨᱠ ᱨᱮ ᱪᱮᱫ ᱠᱚ ᱡᱤᱱᱤᱥ ᱠᱚ ᱢᱮᱱᱟᱜᱼᱟ᱾ ᱛᱚ ᱜᱟᱛᱮ ᱠᱚ, ᱱᱤᱛᱚᱜ ᱫᱚ ᱯᱷᱟᱭᱱᱟᱞᱤ ᱥᱳᱱᱟᱨ ᱵᱟᱝᱞᱟ ᱯᱟᱨᱠ ᱜᱮᱴ ᱛᱮ ᱥᱮᱴᱮᱨ ᱦᱩᱭ ᱠᱟᱱᱟ᱾ ᱛᱚ ᱱᱚᱰᱮ ᱦᱟᱸᱜ ᱴᱤᱠᱤᱴ ᱠᱟᱴᱟᱣ ᱦᱩᱭᱩᱜᱼᱟ ᱟᱨ ᱠᱟᱴᱟᱣ ᱠᱟᱛᱮ ᱵᱷᱤᱛᱤᱨ ᱥᱮᱱ ᱵᱚᱞᱚ ᱦᱩᱭᱩᱜᱼᱟ᱾ ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱚᱱᱟ ᱫᱚ ᱴᱤᱠᱤᱴ ᱠᱟᱣᱩᱱᱴᱟᱨ ᱠᱟᱱ ᱛᱟᱵᱚᱱᱟ᱾ ᱟᱨ ᱱᱚᱰᱮ ᱴᱤᱠᱤᱴ ᱵᱚᱱ ᱠᱟᱴᱟᱣᱟ ᱟᱨ ᱵᱷᱤᱛᱤᱨ ᱥᱮᱫ ᱵᱚᱱ ᱵᱚᱞᱚᱜᱼᱟ᱾ ᱱᱚᱜᱼᱚᱭ ᱜᱮᱴ ᱥᱚᱡᱷᱮ ᱪᱟᱞᱟᱣ ᱠᱟᱱᱟ᱾ ᱛᱚ ᱴᱤᱠᱤᱴ ᱵᱚᱱ ᱠᱟᱴᱟᱣ ᱞᱮᱜᱮ᱾ কত করে ওঠে? 10 টাকা করে। 10 টাকা করে। কত টিকিট? 10 টাকা, 10 টাকা। হ্যাঁ। ᱛᱚ ᱜᱟᱛᱮ ᱠᱚ, ᱱᱤᱛᱚᱜ ᱫᱚ ᱵᱷᱤᱛᱤᱨ ᱥᱮᱱ ᱵᱚᱞᱚ ᱦᱩᱭᱩᱜ ᱠᱟᱱᱟ᱾ ᱛᱚ ᱯᱷᱟᱭᱱᱟᱞᱤ ᱴᱤᱠᱤᱴ ᱫᱚ ᱠᱟᱴᱟᱣ ᱦᱩᱭ ᱠᱟᱱᱟ᱾ ᱛᱚ ᱜᱟᱛᱮ ᱠᱚ, ᱱᱤᱛᱚᱜ ᱯᱷᱟᱭᱱᱟᱞᱤ ᱵᱚᱱ ᱵᱚᱞᱚ ᱟᱠᱟᱱᱟ ᱵᱚᱱ᱾ ᱫᱟᱫᱟ᱾ ᱦᱮᱸ? ᱦᱮᱸ᱾ ᱨᱩᱯᱟᱭ ᱢᱟᱱᱰᱤ ᱚᱯᱷᱤᱥᱤᱭᱟᱞ᱾ ᱨᱩᱯᱟᱭ ᱢᱟᱱᱰᱤ ᱚᱯᱷᱤᱥᱤᱭᱟᱞ? ᱦᱮᱸ᱾ হ্যাঁ? আমিও করছি। ও, ঠিক আছে। এখন এখানে ঘুরিয়ে আবার লঞ্চে নামিয়ে দেবে, লঞ্চে করে আবার ব্যাক কত সাবস্ক্রাইবার? করতে হবে। আমরা হ্যাঁ? পাড়ে পাড়ে আসিনি। সাবস্ক্রাইব এখন বেশি হয় না, 650 হয়। তাও ঠিক আছে, মোটামুটি। এই আমিও এক মাস হলো। ᱛᱚ ᱜᱟᱛᱮ ᱠᱚ, ᱱᱤᱛᱚᱜ ᱫᱚ ᱯᱷᱟᱭᱱᱟᱞᱤ ᱵᱷᱤᱛᱤᱨ ᱵᱚᱱ ᱵᱚᱞᱚ ᱟᱠᱟᱱᱟ᱾ ᱛᱚ ᱱᱤᱛᱚᱜ ᱫᱚ ᱯᱟᱨᱠᱤᱝ ᱵᱷᱤᱛᱤᱨ ᱨᱮ, ᱟᱨ ᱛᱚ ᱱᱤᱛᱚᱜ ᱪᱮᱫ ᱠᱚ ᱦᱟᱸᱜ ᱵᱚᱱ ᱧᱮᱞ ᱧᱟᱢ ᱫᱟᱲᱮᱭᱟᱜ ᱠᱟᱱᱟ, ᱛᱚ ᱚᱱᱟ ᱠᱚᱨᱮᱱᱟᱜ ᱵᱞᱚᱜ ᱠᱚ ᱦᱟᱸᱜ ᱵᱚᱱ ᱧᱮᱞᱟ, ᱩᱫᱩᱜ ᱟᱹᱜᱩ ᱟᱵᱚᱱᱟ ᱵᱚᱱ, ᱩᱫᱩᱜ ᱟᱵᱚᱱ᱾ ᱛᱚ ᱜᱟᱛᱮ ᱠᱚ, ᱯᱷᱟᱭᱱᱟᱞᱤ ᱱᱤᱛᱚᱜ ᱫᱚ ᱦᱟᱸᱜ ᱚᱸᱰᱮ ᱢᱚᱭᱩᱨ ᱢᱮᱱᱟᱜ ᱠᱤᱱᱟ ᱵᱟᱨᱭᱟ, ᱛᱚ ᱱᱩᱠᱤᱱ ᱯᱮ ᱧᱮᱞ ᱫᱟᱲᱮᱭᱟᱠᱤᱱ ᱠᱟᱱᱟ᱾ ᱩᱱᱠᱤᱱ ᱠᱤᱱ ᱫᱩᱲᱩᱵ ᱠᱟᱱ, ᱱᱩᱠᱤᱱ ᱢᱚᱭᱩᱨ ᱵᱟᱨᱭᱟ ᱢᱮᱱᱟᱜ ᱠᱤᱱᱟ ᱱᱚᱰᱮ᱾ ᱛᱚ ᱦᱟᱱᱛᱮᱧ ᱟᱹᱪᱩᱨᱚᱜ ᱠᱟᱱᱟ, ᱥᱩᱨ ᱠᱟᱛᱮᱧ ᱩᱫᱩᱜ ᱟᱵᱚᱱ ᱠᱟᱱᱟ᱾ ᱛᱚ ᱪᱟᱞᱟᱜ ᱠᱟᱱᱟ᱾ ᱛᱚ ᱜᱟᱛᱮ ᱠᱚ, ᱚᱸᱰᱮ ᱥᱩᱭᱢᱤᱝ ᱯᱩᱞ ᱞᱮᱠᱟᱱᱟᱜ ᱢᱤᱫᱴᱮᱱ ᱫᱟᱜ ᱛᱩᱫᱩᱜ ᱠᱟᱱᱟ᱾ ᱛᱚ ᱱᱚᱸᱰᱮ ᱧᱮᱞ ᱛᱟᱵᱚᱱ ᱯᱮ, ᱢᱟᱱᱮ ᱛᱤᱱᱟᱹᱜ ᱢᱚᱡᱽ ᱧᱮᱞᱚᱜ ᱠᱟᱱᱟ ᱱᱚᱸᱰᱮ᱾ ᱟᱨ ᱠᱟᱹᱴᱤᱡ ᱡᱩᱢ ᱠᱟᱛᱮᱧ ᱩᱫᱩᱜ ᱟᱵᱚᱱ ᱠᱟᱱᱟ᱾ ᱱᱚᱣᱟ ᱛᱮ ᱦᱟᱛ ᱫᱚ᱾ ᱛᱚ ᱜᱟᱛᱮ ᱠᱚ, ᱩᱱᱠᱩ ᱵᱚᱱ ᱧᱮᱞᱮᱫ ᱠᱚᱣᱟ, ᱱᱩᱠᱩ ᱚᱸᱰᱮ ᱪᱷᱚᱵᱤ, ᱥᱮᱞᱯᱷᱤ ᱠᱚ ᱛᱩᱞᱟᱹᱜ ᱠᱟᱱᱟ᱾ ᱟᱨ ᱛᱚ ᱱᱤᱛᱚᱜ ᱫᱚ ᱥᱩᱨ ᱥᱮᱫ ᱵᱚᱱ ᱪᱟᱞᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱛᱚ ᱛᱤᱱᱟᱹᱜ ᱢᱚᱡᱽ ᱫᱟᱜ ᱚᱰᱚᱠᱚᱜ ᱠᱟᱱᱟ ᱱᱚᱸᱰᱮ ᱠᱷᱚᱱ᱾ ᱛᱚ ᱜᱟᱛᱮ ᱠᱚ, ᱚᱱᱟ ᱯᱷᱟᱭᱱᱟᱞᱤ ᱧᱮᱞ ᱛᱟᱵᱚᱱ ᱯᱮ, ᱱᱚᱣᱟ ᱛᱤᱱᱟᱹᱜ ᱢᱚᱡᱽ ᱚᱱᱟ ᱤᱭᱟᱹ, ᱢᱟᱱᱮ ᱚᱱᱟ ᱵᱷᱟᱲ ᱠᱷᱚᱱ ᱛᱤᱱᱟᱹᱜ ᱢᱚᱡᱽ ᱫᱟᱜ ᱩᱰᱩᱠᱚᱜ ᱠᱟᱱᱟ᱾ ᱛᱚ ᱛᱤᱱᱟᱹᱜ ᱢᱚᱡᱽ ᱠᱚ ᱡᱩᱛ ᱠᱟᱫᱟ ᱱᱚᱰᱮ, ᱥᱩᱯᱟᱨ ᱠᱚ ᱡᱩᱛ ᱠᱟᱫᱟ, ᱥᱳ ᱵᱤᱭᱩᱴᱤᱯᱷᱩᱞ᱾ ᱱᱚᱸᱰᱮ ᱠᱚ ᱫᱚᱦᱚ ᱟᱠᱟᱫ ᱠᱚᱣᱟ ᱠᱩᱞᱟᱹᱭ᱾ ᱱᱩᱠᱤᱱ ᱵᱟᱨᱭᱟ ᱢᱮᱱᱟᱜ ᱠᱤᱱᱟ ᱠᱩᱞᱟᱹᱭ᱾ ᱛᱚ ᱜᱟᱛᱮ ᱠᱚ, ᱱᱩᱠᱤᱱ ᱵᱚᱱ ᱧᱮᱞ ᱫᱟᱲᱮᱭᱟᱠᱤᱱ ᱠᱟᱱᱟ ᱠᱩᱞᱟᱹᱭ᱾ ᱛᱚ ᱛᱤᱱᱟᱹᱜ ᱢᱚᱡᱽ ᱠᱤᱱ ᱧᱮᱞᱚᱜ ᱠᱟᱱᱟ᱾ দুটা। দুটা আছে। আর হাতগুলো ওই দিকে। ᱟᱨ ᱱᱚᱛᱮ ᱵᱚᱱ ᱧᱮᱞ ᱫᱟᱲᱮᱭᱟᱜᱼᱟ, ᱛᱚ ᱱᱚᱰᱮ ᱥᱩᱯᱟᱨ ᱠᱚ ᱡᱩᱛ ᱠᱟᱫᱟ ᱠᱚ᱾ ᱛᱚ ᱞᱟᱦᱟ ᱞᱟᱦᱟ ᱠᱷᱚᱡ ᱫᱚ ᱱᱤᱭᱟᱹ ᱵᱟᱨ ᱫᱚ ᱠᱤᱱᱛᱩ ᱵᱷᱟᱹᱞᱤ ᱠᱚ ᱡᱩᱛ ᱠᱟᱫᱟ, ᱪᱮᱫᱟᱜ ᱥᱮ ᱱᱤᱭᱟᱹ ᱵᱟᱨ ᱫᱚ ᱢᱟᱱᱮ ᱵᱟᱦᱟ ᱠᱚᱦᱚᱸ ᱰᱷᱮᱨ ᱧᱚᱜ ᱢᱮᱱᱟᱜᱼᱟ ᱟᱨ ᱥᱮᱨᱚᱠᱚᱢ ᱫᱟᱨᱮ ᱠᱚᱦᱚᱸ᱾ ᱟᱨ ᱚᱱᱮ ᱚᱸᱰᱮᱱᱟᱜ ᱢᱤᱫᱴᱮᱱ ᱱᱟᱣᱟ ᱢᱤᱫᱴᱮᱱ ᱯᱟᱨᱠ ᱠᱚ ᱡᱩᱛ ᱠᱟᱜᱼᱟ, ᱚᱱᱟ ᱡᱟᱦᱟᱸ ᱫᱟᱜ ᱚᱰᱚᱠᱚᱜ ᱠᱟᱱ, ᱚᱱᱟ ᱦᱚᱸ ᱟᱹᱰᱤ ᱢᱚᱡᱽ ᱠᱚ ᱡᱩᱛ ᱠᱟᱫᱟ ᱠᱚ᱾ ᱛᱚ ᱚᱱᱟ ᱫᱚ ᱱᱟᱣᱟ ᱠᱚ ᱡᱩᱛ ᱠᱟᱫᱟ᱾ ᱛᱚ ᱜᱟᱛᱮ ᱠᱚ, ᱱᱚᱜᱼᱚᱭ ᱯᱟᱨᱠ ᱠᱚᱯᱮ ᱧᱮᱞ ᱫᱟᱲᱮᱭᱟᱜ ᱠᱟᱱᱟ, ᱛᱤᱱᱟᱹᱜ ᱢᱚᱡᱽ ᱧᱮᱞᱚᱜ ᱠᱟᱱᱟ ᱱᱚᱸᱰᱮ ᱠᱷᱚᱱ᱾ ᱥᱳ ᱵᱤᱭᱩᱴᱤᱯᱷᱩᱞ, ᱟᱹᱰᱤ ᱢᱚᱡᱽ᱾ ᱛᱚ ᱜᱟᱛᱮ ᱠᱚ, ᱱᱩᱠᱤᱱ ᱱᱚᱸᱰᱮ ᱥᱮᱞᱯᱷᱤ ᱠᱤᱱ ᱛᱩᱞᱟᱹᱜ ᱠᱟᱱᱟ᱾ ᱛᱚ ᱜᱟᱛᱮ ᱠᱚ, ᱱᱤᱛᱚᱜ ᱫᱚ ᱯᱷᱟᱭᱱᱟᱞᱤ ᱱᱚᱝᱠᱟ ᱨᱮ ᱫᱮᱡ ᱦᱩᱭ ᱠᱟᱱᱟ᱾ ᱛᱚ ᱟᱹᱰᱤ ᱠᱚᱥᱴᱚ ᱠᱟᱛᱮ ᱫᱮᱡ ᱦᱩᱭᱱᱟ᱾ ᱛᱚ ᱱᱤᱛᱚᱜ ᱫᱚ ᱜᱟᱰᱟ ᱯᱟᱨᱚᱢᱚᱜ ᱦᱩᱭᱩᱜ ᱠᱟᱱᱟ᱾ ᱛᱚ ᱱᱤᱛᱚᱜ ᱫᱚ ᱢᱩᱠᱩᱴᱢᱩᱱᱤᱯᱩᱨ ᱪᱟᱞᱟᱜ ᱦᱩᱭᱩᱜ ᱠᱟᱱᱟ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱚ ᱱᱚᱝᱠᱟ ᱨᱮ ᱢᱤᱱᱟᱹᱧᱟ, ᱱᱚᱜᱼᱚᱭ ᱵᱟᱭᱤᱠ ᱠᱚ ᱞᱟᱫᱮ ᱢᱮᱱᱟᱜᱼᱟ᱾ ট্রেন ডেকেও কোনো লাভ নেই। ᱡᱷᱚᱞᱟ ᱯᱟᱨᱚᱢᱚᱜ ᱦᱩᱭᱩᱜ ᱠᱟᱱᱟ᱾ ᱡᱷᱚᱞᱟ ᱵᱚᱱ ᱧᱮᱞ ᱫᱟᱲᱮᱭᱟᱜ ᱠᱟᱱᱟ᱾ ᱛᱚ ᱪᱮᱫ ᱯᱮ ᱞᱟᱹᱭᱟ, ᱢᱟᱱᱮ ᱟᱹᱰᱤ ᱠᱚᱥᱴᱚ ᱠᱟᱛᱮ ᱞᱟᱫᱮ ᱦᱩᱭᱱᱟ ᱟᱨ ᱯᱨᱚᱪᱚᱱᱰᱚ ᱵᱷᱤᱲ ᱟᱨ ᱦᱚᱲ ᱠᱚᱦᱚᱸ᱾ ᱛᱚ ᱦᱟᱱᱟ ᱫᱷᱟᱨᱮ ᱯᱟᱨᱚᱢᱚᱜ ᱦᱩᱭᱩᱜ ᱠᱟᱱᱟ, ᱛᱚ ᱪᱮᱫᱟᱜ ᱥᱮ ᱦᱟᱱᱟ ᱫᱷᱟᱨᱮ ᱵᱞᱚᱜ ᱠᱚ ᱵᱮᱱᱟᱣ ᱦᱩᱭᱩᱜᱼᱟ᱾ ᱛᱚ ᱜᱟᱛᱮ ᱠᱚ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱦᱟᱸᱜ ᱟᱨ ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ᱾ ᱡᱷᱚᱞᱟ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱧᱮᱞᱚᱜ ᱠᱟᱱᱟ᱾ ᱛᱚ ᱠᱩᱣᱟᱥᱟ ᱢᱮᱱᱟᱜᱼᱟ, ᱛᱚ ᱤᱱᱟᱹ ᱠᱟᱨᱚᱱ ᱛᱮ ᱢᱟᱱᱮ ᱵᱷᱟᱞᱮ ᱧᱚᱜ ᱵᱟᱝ ᱧᱮᱞ ᱧᱟᱢᱚᱜ ᱠᱟᱱᱟ᱾ তাহলে তুই আসছিস মনে হয় না। কোন দিক দিয়ে আসিস? ᱨᱟᱡᱟ᱾ ᱛᱚ ᱜᱟᱛᱮ ᱠᱚ, ᱢᱤᱫᱴᱮᱱ ᱱᱚᱣᱠᱟ ᱯᱮ ᱧᱮᱞ ᱧᱟᱢ ᱫᱟᱲᱮᱭᱟᱜ ᱠᱟᱱᱟ, ᱛᱚ ᱚᱱᱟ ᱱᱚᱣᱠᱟ ᱫᱚ ᱦᱩᱭᱩᱜ ᱠᱟᱱᱟ ᱱᱚᱛᱮ, ᱢᱟᱱᱮ ᱤᱧ ᱡᱟᱦᱟᱸ ᱫᱷᱟᱨᱮᱧ ᱯᱟᱨᱚᱢᱚᱜ ᱠᱟᱱᱟ, ᱚᱱᱟ ᱫᱷᱟᱨᱮ ᱠᱷᱚᱱ ᱱᱚᱛᱮ ᱦᱤᱡᱩᱜ ᱠᱟᱱᱟ, ᱛᱚ ᱚᱱᱟ ᱫᱷᱟᱨᱮ ᱦᱚᱲ ᱠᱚ ᱯᱟᱨᱚᱢᱚᱜ ᱠᱟᱱᱟ, ᱱᱚᱛᱮ ᱰᱤᱭᱟᱨ ᱯᱟᱨᱠ ᱥᱮᱱ ᱠᱚ ᱯᱟᱨᱚᱢᱚᱜ ᱠᱟᱱᱟ, ᱟᱨ ᱤᱧ ᱫᱚ ᱢᱩᱠᱩᱴᱢᱩᱱᱤᱯᱩᱨ ᱥᱮᱫ ᱤᱧ ᱪᱟᱞᱟᱜ ᱞᱟᱹᱜᱤᱫ᱾ ᱛᱚ ᱢᱩᱠᱩᱴᱢᱩᱱᱤᱯᱩᱨ ᱥᱮᱫ ᱠᱷᱚᱱ ᱱᱩᱠᱩ ᱦᱚᱲ ᱠᱚᱠᱚ ᱯᱟᱨᱚᱢ ᱦᱤᱡᱩᱜ ᱠᱟᱱᱟ᱾ এ ললো, ভালো করে ধরবি যখন ইয়ে করতে। ললো, এটা ছিল মনে নেই? হ্যাঁ, সতেরো গেলাম। হ্যাঁ। ᱛᱚ ᱜᱟᱛᱮ ᱠᱚ, ᱧᱮᱞ ᱞᱮᱠᱷᱟᱱ ᱛᱤᱱᱟᱹᱜ ᱢᱚᱡᱽ ᱧᱮᱞᱚᱜ ᱠᱟᱱᱟ ᱱᱚᱣᱟ ᱱᱚᱝᱠᱟ᱾ হ্যাঁ, আগে টিফিনটা করে নাও। টিফিন মানে কি, খাওয়ার খেয়ে নেবো একবার 1:30টা বাজে, বুঝলে? টিফিন কি করবি? আমি তো জানো ভাই। কোথা দিয়ে বলতে? তোর বাবাকে ফোনটা কর। ᱛᱤᱱᱟᱹᱜ ᱥᱯᱤᱰ ᱪᱟᱞᱟᱣ ᱮᱱᱟ ᱱᱚᱛᱮ᱾ ᱛᱚ ᱜᱟᱛᱮ ᱠᱚ, ᱱᱤᱛᱚᱜ ᱯᱷᱟᱭᱱᱟᱞᱤ ᱥᱮᱴᱮᱨ ᱦᱮᱡ ᱠᱟᱱᱟ ᱛᱚ ᱜᱷᱟᱴ ᱛᱮ᱾ ᱛᱚ ᱜᱷᱟᱴ ᱫᱷᱟᱨᱮ ᱛᱮ ᱯᱷᱟᱭᱱᱟᱞᱤ ᱥᱮᱴᱮᱨ ᱦᱩᱭᱩᱜ ᱠᱟᱱᱟ᱾ ᱛᱚ ᱜᱟᱛᱮ ᱠᱚ, ᱱᱤᱛᱚᱜ ᱫᱚ ᱯᱷᱟᱭᱱᱟᱞᱤ ᱯᱟᱨᱚᱢ ᱦᱩᱭ ᱠᱟᱱᱟ᱾ ᱛᱚ ᱪᱮᱫ ᱯᱮ ᱞᱟᱹᱭᱟ, ᱢᱟᱱᱮ ᱟᱹᱰᱤ ᱠᱚᱥᱴᱚ ᱠᱟᱛᱮ ᱯᱟᱨᱚᱢ ᱦᱩᱭ ᱠᱟᱱᱟ, ᱟᱨ ᱟᱹᱰᱤ ᱠᱚᱥᱴᱚ ᱠᱟᱛᱮ ᱜᱟᱹᱰᱤ ᱠᱚ ᱞᱟᱫᱮ ᱦᱩᱭᱱᱟ, ᱛᱟᱨᱯᱚᱨ ᱯᱟᱨᱚᱢ ᱦᱩᱭ ᱠᱟᱱᱟ᱾ ᱛᱚ ᱠᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱜᱟᱹᱰᱤ, ᱛᱚ ᱜᱟᱹᱰᱤ ᱠᱚ ᱞᱚᱥᱚᱫ ᱠᱚ ᱞᱟᱴᱷᱟ ᱞᱮᱱᱟ, ᱛᱚ ᱪᱟᱠᱟ ᱫᱚᱢᱮ ᱢᱚᱴᱟ ᱞᱮᱱᱟ, ᱛᱚ ᱟᱨᱚ ᱜᱟᱹᱰᱤ ᱛᱮ ᱦᱚᱴᱚᱨ ᱦᱚᱴᱚᱨ ᱛᱮ ᱯᱚᱨᱤᱥᱠᱟᱨ ᱦᱩᱭᱱᱟ᱾ ᱟᱨ ᱯᱚᱨᱤᱥᱠᱟᱨ ᱦᱩᱭ ᱠᱟᱛᱮ ᱱᱤᱛᱚᱜ ᱛᱚ ᱜᱟᱛᱮ ᱠᱚ, ᱱᱤᱛᱚᱜ ᱫᱚ ᱯᱟᱨᱚᱢ ᱦᱩᱭ ᱠᱟᱱᱟ, ᱛᱚ ᱟᱨ ᱥᱮᱫ ᱵᱚᱱ ᱯᱟᱨᱚᱢ ᱠᱟᱱᱟ᱾ ᱛᱚ ᱚᱸᱰᱮ ᱯᱚᱨᱮᱥᱱᱟᱛᱷ ᱯᱟᱦᱟᱲ ᱵᱚᱱ ᱫᱮᱡᱚᱜᱼᱟ, ᱫᱮᱡ ᱠᱟᱛᱮ ᱟᱨ ᱢᱩᱠᱩᱴᱢᱩᱱᱤᱯᱩᱨ ᱵᱚᱱ ᱪᱟᱞᱟᱜᱼᱟ᱾ ᱛᱚ ᱢᱩᱠᱩᱴᱢᱩᱱᱤᱯᱩᱨ ᱨᱮᱱᱟᱜ ᱵᱞᱚᱜ ᱵᱚᱱ ᱠᱚᱨᱟᱣᱟ ᱚᱸᱰᱮ ᱦᱚᱸ᱾ এই, হরিণঘাটে আছো নাকি? ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱛᱚ ᱱᱚᱜᱼᱚᱭ ᱜᱷᱟᱴ, ᱛᱚ ᱚᱸᱰᱮ ᱟᱬᱜᱚ ᱦᱩᱭᱱᱟ᱾ ᱟᱨ ᱱᱚᱜᱼᱚᱭ ᱢᱤᱫᱴᱮᱱ ᱱᱚᱣᱠᱟ, ᱛᱚ ᱱᱤᱛᱚᱜ ᱱᱩᱠᱩ ᱠᱚ ᱟᱬᱜᱚᱜ ᱠᱟᱱᱟ ᱱᱚᱰᱮ᱾ ᱛᱚ ᱜᱟᱛᱮ ᱠᱚ, ᱱᱚᱣᱟ ᱵᱞᱚᱜ ᱨᱮ, ᱱᱚᱣᱟ ᱵᱞᱚᱜ ᱪᱮᱫ ᱞᱮᱠᱟ ᱦᱩᱭ ᱠᱟᱱᱟ, ᱛᱚ ᱜᱟᱛᱮ ᱠᱚ, ᱱᱚᱣᱟ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ ᱟᱨ ᱞᱟᱭᱤᱠ ᱯᱮ ᱦᱟᱸᱜ, ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾